ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱜᱟᱛᱮ ᱠᱚ, ᱛᱮᱦᱮᱧ 31 ᱢᱮ ᱟᱨ ᱛᱮᱦᱮᱧ 31 ᱢᱮ ᱨᱮᱱᱟᱜ ᱛᱮᱦᱮᱧ ᱞᱟᱥᱴ ᱰᱮᱴ ᱠᱟᱱᱟ, ᱴᱮᱠᱥ ᱤᱱᱯᱷᱚᱨᱢᱮᱥᱚᱱ ᱥᱟᱵᱢᱤᱴ ᱨᱮᱱᱟᱜ ᱛᱮᱦᱮᱧ ᱞᱟᱥᱴ ᱰᱮᱴ ᱠᱟᱱᱟ᱾ ᱡᱟᱦᱟᱸᱭᱟᱜ ᱪᱮᱱᱮᱞ ᱢᱚᱱᱮᱴᱟᱭᱡᱮᱥᱚᱱ ᱦᱩᱭ ᱠᱟᱱᱟ, ᱟᱠᱚ ᱴᱷᱮᱱ ᱥᱮ ᱟᱯᱮ ᱴᱷᱮᱱ ᱤᱱᱟᱹ ᱨᱤᱞᱮᱴᱮᱰ ᱢᱮᱥᱮᱡᱽ ᱪᱟᱞᱟᱣ ᱠᱟᱱᱟ, ᱢᱮᱱᱮᱡᱽ your tax information ᱤᱫᱤ ᱠᱟᱛᱮ ᱟᱯᱮ ᱮᱰᱥᱮᱱᱥ ᱮᱠᱟᱣᱩᱱᱴ ᱨᱮ ᱱᱤᱥᱪᱚᱭ ᱪᱟᱞᱟᱣ ᱠᱟᱱᱟ᱾ ᱛᱚ ᱱᱚᱣᱟ ᱯᱷᱚᱨᱢ ᱡᱟᱦᱟᱸᱭ ᱡᱟᱦᱟᱸᱭ ᱯᱷᱤᱞᱟᱯ ᱠᱟᱫᱟ ᱯᱮ, ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ᱾ ᱛᱚᱵᱮ ᱡᱟᱦᱟᱸᱭ ᱠᱚ ᱟᱹᱣᱨᱤ ᱯᱷᱤᱞᱟᱯ ᱟᱯᱮ, ᱛᱟᱦᱚᱞᱮ ᱛᱮᱦᱮᱧ ᱜᱮ ᱞᱟᱥᱴ ᱰᱮᱴ᱾ ᱟᱨ ᱢᱟᱛᱨᱚ ᱛᱮᱦᱮᱧ ᱱᱤᱛᱚᱜ ᱛᱤᱱᱟᱹᱜ ᱵᱷᱤᱰᱤᱭᱳᱧ ᱵᱮᱱᱟᱣᱮᱫᱟ, ᱱᱤᱛᱚᱜ 3:30 ᱵᱟᱡᱟᱜ ᱠᱟᱱᱟ ᱥᱮ 4 ᱵᱟᱡᱟᱜ ᱠᱟᱱᱟ, ᱱᱚᱝᱠᱟ ᱵᱟᱡᱟᱜ ᱠᱟᱱᱟ᱾ ᱛᱚ ᱟᱨ ᱵᱮᱥᱤ ᱵᱟᱝ, ᱟᱨ ᱛᱮᱦᱮᱧ 12ᱴᱟ ᱫᱷᱟᱹᱵᱤᱡ ᱜᱮ ᱴᱟᱭᱤᱢ ᱦᱚᱸ ᱦᱮᱱᱟᱜᱼᱟ, ᱞᱟᱹᱭ ᱫᱟᱲᱮᱭᱟᱜᱼᱟ ᱯᱮ᱾ ᱛᱮᱦᱮᱧ 12 PM ᱫᱷᱟᱹᱵᱤᱡ ᱜᱮ ᱴᱟᱭᱤᱢ ᱢᱮᱱᱟᱜᱼᱟ᱾ ᱚᱱᱟ 12 PM ᱢᱚᱫᱽᱫᱷᱮ ᱜᱮ ᱟᱯᱮ ᱡᱟᱦᱟᱸᱭ ᱠᱚ ᱟᱹᱣᱨᱤ ᱥᱟᱵᱢᱤᱴ ᱟᱯᱮ, ᱟᱯᱮ ᱥᱟᱵᱢᱤᱴ ᱯᱮ᱾ ᱪᱮᱫ ᱞᱮᱠᱟ ᱠᱟᱛᱮ ᱥᱟᱵᱢᱤᱴ ᱦᱩᱭᱩᱜᱼᱟ, ᱡᱩᱫᱤ ᱵᱟᱝ ᱯᱮ ᱵᱟᱲᱟᱭᱟ ᱯᱮ, ᱛᱟᱦᱚᱞᱮ ᱤᱧᱟᱹᱜ ᱱᱚᱣᱟ ᱵᱷᱤᱰᱤᱭᱳ ᱧᱮᱞ ᱯᱮ ᱥᱮ, ᱥᱟᱭᱤᱰ ᱨᱮ ᱚᱱᱟ ᱵᱷᱤᱰᱤᱭᱳ ᱧᱮᱞ ᱠᱟᱛᱮ ᱟᱯᱮ ᱥᱟᱵᱢᱤᱴ ᱫᱟᱲᱮᱭᱟᱜᱼᱟ ᱯᱮ᱾ ᱟᱨ ᱵᱟᱝᱠᱷᱟᱱ ᱫᱚ ᱤᱧᱟᱹᱜ ᱵᱷᱤᱰᱤᱭᱳ ᱰᱤᱥᱠᱨᱤᱯᱥᱚᱱ ᱵᱚᱠᱥ ᱨᱮᱦᱚᱸ ᱞᱤᱝᱠ ᱮᱢ ᱠᱟᱜ ᱠᱟᱹᱱᱟᱹᱧ, ᱱᱚᱰᱮ ᱠᱷᱚᱱ ᱟᱯᱮ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱠᱟᱛᱮ ᱥᱟᱵᱢᱤᱴ ᱟᱠᱚ, ᱚᱱᱟ ᱟᱯᱮ ᱥᱟᱵᱢᱤᱴ ᱠᱚᱨᱟᱣ ᱫᱟᱲᱮᱭᱟᱜᱼᱟ ᱯᱮ ᱤᱧᱟᱹᱜ ᱵᱷᱤᱰᱤᱭᱳ ᱧᱮᱞ ᱠᱟᱛᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱧᱮᱞ ᱯᱮ, ᱥᱟᱵᱢᱤᱴ ᱞᱮᱠᱷᱟᱱ ᱪᱤᱠᱟᱹᱜᱼᱟ ᱡᱮ ᱥᱟᱵ ᱢᱮ ᱟᱢ ᱱᱤᱛᱚᱜ ᱡᱟᱦᱟᱸ ᱵᱷᱤᱰᱤᱭᱳ ᱜᱮᱢ ᱛᱮᱭᱟᱨᱟ ᱥᱮ ᱡᱟᱦᱟᱸ ᱵᱷᱤᱰᱤᱭᱳ ᱜᱮᱢ ᱛᱮᱭᱟᱨᱟ, ᱟᱢᱟᱜ ᱪᱮᱱᱮᱞ ᱠᱷᱚᱱᱟᱜ ᱡᱟᱦᱟᱸ ᱜᱮ ᱟᱨᱱᱤᱝ ᱦᱩᱭᱩᱜ ᱠᱟᱱᱟ ᱥᱮ ᱟᱢ ᱥᱟᱵ ᱢᱮ ᱡᱟᱦᱟᱸ ᱜᱮ ᱴᱳᱴᱟᱞ ᱟᱨᱱᱤᱝ ᱟᱢ, ᱚᱱᱟ ᱴᱳᱴᱟᱞ ᱟᱨᱱᱤᱝ ᱠᱷᱚᱱᱟᱜ ᱟᱢ ᱡᱩᱫᱤ ᱚᱱᱟ ᱥᱟᱵᱢᱤᱴ ᱟᱢ, ᱛᱟᱦᱚᱞᱮ ᱟᱢᱟᱜ ᱢᱟᱛᱨᱚ ᱟᱢᱟᱜ ᱟᱨᱱᱤᱝ ᱠᱷᱚᱱᱟᱜ ᱟᱢᱟᱜ 50% ᱴᱮᱠᱥ ᱠᱚ ᱠᱟᱴᱟᱣ ᱠᱟᱜᱼᱟ᱾ ᱟᱨ ᱡᱩᱫᱤ ᱟᱢ ᱡᱩᱫᱤ ᱵᱟᱝᱜᱮᱢ ᱥᱟᱵᱢᱤᱴᱟ, ᱡᱩᱫᱤ ᱵᱟᱝᱜᱮᱢ ᱥᱟᱵᱢᱤᱴ ᱟᱠᱟᱫᱟ, ᱛᱟᱦᱚᱞᱮ ᱟᱢᱟᱜ ᱟᱨᱱᱤᱝ ᱠᱷᱚᱱᱟᱜ ᱯᱩᱨᱟᱹ 24% ᱠᱟᱴᱟᱭᱟᱠᱚ᱾ ᱢᱟᱱᱮ ᱵᱩᱡᱽ ᱫᱟᱲᱮᱭᱟᱜ ᱠᱟᱱᱟᱢ, 15% ᱚᱠᱟᱨᱮ ᱠᱟᱴᱟ ᱠᱟᱜᱼᱟ ᱠᱚ, ᱱᱚᱰᱮ ᱟᱨᱚ ᱠᱟᱴᱟᱭᱟᱠᱚ ᱮᱠᱥᱴᱨᱟ, ᱢᱟᱱᱮ 24%᱾ ᱤᱧ ᱨᱮᱱ ᱯᱷᱨᱮᱱᱰ, ᱤᱧ ᱨᱮᱱ ᱵᱷᱤᱭᱩᱣᱟᱨᱥ, ᱤᱧ ᱨᱮᱱ ᱜᱟᱛᱮ ᱠᱚ ᱡᱟᱦᱟᱸᱭ ᱠᱚ ᱟᱹᱣᱨᱤ ᱥᱟᱵᱢᱤᱴ ᱟᱯᱮ, ᱤᱧᱟᱹᱜ ᱵᱷᱤᱰᱤᱭᱳ ᱨᱮ ᱡᱟᱦᱟᱸ ᱜᱮ ᱱᱚᱰᱮᱧ ᱫᱮᱠᱷᱟᱣ ᱯᱮ ᱫᱚ, ᱚᱱᱟ ᱪᱟᱞᱟᱣ ᱠᱟᱛᱮ, ᱵᱟᱠᱷᱟᱱ ᱰᱤᱥᱠᱨᱤᱯᱥᱚᱱ ᱨᱮ ᱞᱤᱝᱠ ᱦᱮᱱᱟᱜᱼᱟ, ᱱᱚᱰᱮ ᱪᱟᱞᱟᱣ ᱠᱟᱛᱮ ᱥᱟᱵᱢᱤᱴ ᱯᱮ ᱯᱷᱟᱴ ᱯᱷᱟᱴ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱤᱱᱠᱟᱹ ᱠᱟᱱᱟ᱾ ᱛᱚ ᱱᱟᱯᱟᱭ ᱢᱟ ᱟᱨ ᱱᱮᱠᱥᱴ ᱵᱷᱤᱰᱤᱭᱳ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾